ᱯᱷᱟᱭᱱᱟᱞᱤ ᱮᱠᱥᱟᱭᱤᱴᱢᱮᱱᱴ ᱞᱟᱹᱜᱤᱫ ᱨᱮᱰᱤ᱾ ᱦᱮᱸ? ᱱᱚᱣᱟ ᱫᱚ ᱪᱮᱫ? ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱟᱨ ᱢᱤᱫᱴᱟᱝ ᱱᱟᱣᱟ ᱢᱤᱫᱴᱟᱝ ᱵᱷᱤᱰᱤᱭᱳ ᱠᱟᱛᱮ ᱦᱮᱡ ᱥᱮᱴᱮᱨ ᱟᱠᱟᱱᱟᱞᱮ᱾ ᱟᱨ ᱱᱚᱜᱼᱚᱭ ᱱᱤᱛᱚᱜ ᱥᱟᱡ ᱥᱟᱯᱲᱟᱣ ᱠᱟᱛᱮ ᱨᱮᱰᱤ᱾ ᱟᱨ ᱱᱤᱛᱚᱜ ᱥᱮᱱᱚᱜ ᱠᱟᱱᱟᱞᱮ ᱱᱟᱦᱟᱜ ᱵᱤᱪ ᱥᱮᱱ᱾ ᱛᱮᱦᱮᱧ ᱯᱞᱮᱱ ᱛᱟᱦᱮᱸ ᱞᱮᱱᱟ 6ᱴᱟ, 6:30ᱴᱟ ᱨᱮ ᱪᱟᱞᱟᱣ ᱠᱟᱛᱮ ᱯᱷᱳᱴᱳ ᱩᱴᱷᱟᱹᱣ ᱨᱮᱱᱟᱜ, ᱢᱮᱱᱠᱷᱟᱱ ᱠᱟᱹᱴᱤᱡ ᱞᱮᱴ ᱟᱠᱟᱱᱟ᱾ ᱵᱟᱰᱟᱭ ᱜᱮᱭᱟᱵᱚᱱ, ᱡᱷᱚᱛᱚ ᱜᱮᱝ ᱨᱮ ᱛᱟᱦᱮᱸ ᱞᱮᱠᱷᱟᱱ ᱠᱟᱹᱴᱤᱡ ᱪᱩᱞᱩᱝ ᱢᱟ ᱞᱮᱴᱚᱜ ᱜᱮᱭᱟ, ᱮᱯᱚᱴ ᱥᱮᱯᱚᱴᱚᱜ ᱜᱮᱭᱟ᱾ ᱡᱷᱚᱛᱚ ᱦᱚᱲ ᱢᱟ ᱢᱤᱫᱴᱮᱱ ᱴᱟᱭᱤᱢ ᱨᱮ ᱵᱟᱵᱚᱱ ᱨᱮᱰᱤ ᱫᱟᱲᱮᱭᱟᱜ ᱜᱮᱭᱟ, ᱚᱱᱟ ᱢᱟ ᱦᱩᱭᱩᱜ ᱜᱮᱭᱟ᱾ ᱛᱚ ᱴᱷᱤᱠ ᱜᱮᱭᱟ, ᱮᱠᱷᱚᱱᱳ ᱟᱹᱣᱨᱤ ᱞᱮᱴᱚᱜᱼᱟ, 8ᱴᱟ ᱜᱟᱱ ᱵᱟᱡᱟᱜ ᱠᱟᱱᱟ᱾ ᱱᱤᱛᱚᱜ ᱥᱮᱱᱚᱜ ᱠᱟᱱᱟᱞᱮ ᱵᱤᱪ ᱥᱮᱱ, ᱠᱤᱪᱷᱤ ᱯᱷᱳᱴᱳ ᱢᱚᱴᱳ ᱠᱚ ᱩᱴᱷᱟᱹᱭᱟᱞᱮ, ᱛᱟᱨᱯᱚᱨ ᱠᱤᱪᱷᱤ ᱵᱨᱮᱠᱯᱷᱟᱥᱴ ᱠᱟᱛᱮ ᱯᱷᱮᱨ ᱛᱩᱯᱩ ᱥᱮᱱᱚᱜ ᱟᱞᱮ ᱱᱟᱦᱟᱜ᱾ ᱛᱚ ᱪᱚᱞᱚ, ᱥᱳᱱᱟ ᱫᱚ ᱟᱹᱣᱨᱤ ᱦᱤᱡᱩᱜᱼᱟᱭ, ᱩᱱᱤ ᱫᱚ ᱦᱤᱡᱩᱜ ᱠᱟᱱᱟᱭ ᱱᱟᱦᱟᱜ᱾ ᱟᱨ ᱱᱚᱜᱼᱚᱭ ᱡᱷᱚᱛᱚ ᱦᱚᱲᱟᱜ ᱜᱮᱴᱟᱯ ᱧᱮᱞ ᱛᱟᱵᱚᱱ ᱯᱮ, ᱢᱟᱢᱟ ᱧᱮᱞ ᱛᱟᱵᱚᱱ ᱯᱮ, ᱳ ᱢᱟ, ᱢᱟᱢᱟ᱾ ᱟᱨ ᱱᱚᱱᱛᱮ ᱨᱮ ᱵᱤᱴᱤ ᱦᱚᱸ, ᱢᱟᱱᱮ ᱢᱟᱹᱭ ᱦᱚᱸ ᱨᱮᱰᱤ ᱠᱟᱱᱟᱭ, ᱢᱟ ᱦᱚᱸ ᱨᱮᱰᱤ ᱠᱟᱱᱟᱭ, ᱡᱷᱚᱛᱚ ᱦᱚᱲ ᱜᱮ ᱯᱩᱨᱟᱹ ᱜᱮᱴᱟᱯ ᱨᱮ ᱢᱮᱱᱟᱜ ᱠᱚᱣᱟ᱾ ᱛᱚ ᱪᱚᱞᱚ, ᱯᱩᱨᱟᱹ ᱵᱤᱪ ᱫᱷᱟᱨᱮ ᱥᱮᱴᱮᱨ ᱠᱟᱛᱮ ᱛᱟᱨᱯᱚᱨ ᱫᱮᱠᱷᱟᱭ ᱯᱮᱭᱟᱞᱮ ᱱᱟᱦᱟᱜ᱾ ᱯᱷᱟᱭᱱᱟᱞᱤ ᱥᱮᱴᱮᱨ ᱦᱩᱭ ᱠᱟᱱᱟᱞᱮ ᱵᱤᱪ ᱫᱷᱟᱨᱮ ᱨᱮ᱾ ᱛᱚ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱤᱛᱚᱜ ᱠᱷᱚᱱ ᱜᱮ ᱟᱹᱰᱤ ᱜᱟᱱ ᱠᱤᱪᱷᱩ ᱫᱚᱠᱟᱱ ᱠᱚ ᱵᱟᱹᱭ ᱵᱟᱹᱭ ᱛᱮ ᱵᱟᱹᱭᱥᱟᱹᱣ ᱡᱟᱣᱨᱟ ᱟᱠᱟᱫ ᱠᱚ᱾ ᱥᱤᱛᱩᱝ ᱨᱟᱠᱟᱵ ᱮᱱᱟ, ᱚᱠᱟ ᱥᱮᱱ ᱯᱷᱳᱴᱳ ᱩᱴᱷᱟᱹᱭᱟᱵᱚᱱ? ᱡᱟᱢᱟᱭ ᱱᱤᱛᱚᱜ ᱞᱟᱹᱭᱟᱭ ᱱᱟᱦᱟᱜ ᱡᱮ ᱟᱨ ᱠᱟᱹᱴᱤᱡ ᱞᱟᱦᱟ ᱨᱮ ᱦᱮᱡ ᱞᱮᱠᱷᱟᱱ ᱥᱤᱛᱩᱝ ᱴᱟ ᱦᱟᱱᱛᱮ ᱠᱷᱚᱱ ᱧᱩᱨ ᱠᱚᱜᱼᱟ, ᱛᱚ ᱯᱷᱳᱴᱳ ᱟᱹᱰᱤ ᱪᱚᱨᱚᱠ ᱜᱟᱱ ᱠᱚᱜᱼᱟ᱾ ᱱᱤᱛᱚᱜ ᱢᱟ ᱥᱤᱛᱩᱝ ᱦᱟᱱᱛᱮ ᱠᱷᱚᱱ ᱧᱩᱨᱩᱜ ᱠᱟᱱᱟ, ᱛᱚ ᱯᱷᱳᱴᱳ ᱪᱤᱠᱟᱹᱛᱮ ᱩᱴᱷᱟᱹᱭᱟᱵᱚᱱ? ᱛᱚ ᱪᱚᱞᱚ ᱧᱮᱞ ᱞᱮᱜᱮ ᱵᱚᱱ ᱡᱟᱦᱟᱸ ᱞᱮᱠᱟ ᱜᱮ᱾ ᱦᱳᱭ ᱵᱟᱹᱵᱩ, ᱧᱮᱞ ᱠᱟᱛᱮ᱾ ᱡᱚᱛᱚ ᱠᱚᱜᱮ ᱥᱟᱹᱜᱩᱱ ᱥᱮᱛᱟᱜ᱾ ᱡᱮᱢᱛᱤ ᱠᱟᱛᱷᱟ ᱦᱩᱭ ᱞᱮᱱᱟ, ᱠᱤᱱᱛᱩ ᱚᱱᱠᱟ ᱫᱚ ᱵᱟᱝ ᱦᱩᱭ ᱞᱮᱱᱟ᱾ ᱟᱨ ᱥᱮᱛᱟᱜ ᱯᱟᱭᱟᱨ ᱨᱮ ᱯᱞᱟᱱ ᱛᱟᱦᱮᱸ ᱞᱮᱱᱟ, ᱱᱩᱠᱩ ᱢᱟ ᱵᱟᱠᱚ ᱵᱮᱨᱮᱫ ᱞᱮᱱᱟ ᱠᱚ, ᱤᱧ ᱪᱷᱟᱲᱟ ᱠᱟᱛᱮ᱾ ᱤᱧ 4ᱴᱟ ᱠᱷᱚᱱ ᱵᱮᱨᱮᱫ ᱟᱠᱟᱱᱟᱹᱧ ᱟᱨ ᱱᱚᱝᱠᱟ ᱨᱮᱰᱤ ᱠᱟᱛᱮ ᱢᱮᱱᱟᱹᱧᱟ᱾ ᱟᱨ ᱱᱩᱠᱩ ᱛᱤ ᱛᱤ ᱠᱟᱛᱮ ᱫᱟᱬᱟᱱᱟ, ᱟᱞᱚᱯᱮ ᱞᱟᱹᱭᱟ᱾ ᱱᱤᱛᱚᱜ ᱥᱤᱛᱩᱝ ᱚᱯᱳᱡᱤᱴ ᱥᱟᱭᱤᱰ ᱮᱱᱟ᱾ ᱯᱷᱳᱴᱳ ᱪᱤᱠᱟᱹᱛᱮ ᱦᱤᱡᱩᱜᱼᱟ ᱚᱱᱟ ᱜᱮ ᱵᱷᱟᱹᱵᱤ᱾ ᱦᱮᱸ? ᱯᱷᱳᱴᱳ ᱩᱴᱷᱟᱹᱣ ᱜᱮ ᱜᱟᱱᱚᱜᱼᱟ? ᱵᱤᱪ ᱫᱷᱟᱨᱮ? ᱚᱠᱟ? ᱦᱳᱭ, ᱜᱟᱱᱚᱜᱼᱟ᱾ ᱟᱨ ᱱᱤᱛᱚᱜ ᱟᱹᱞᱤᱧ ᱪᱚᱞᱚ, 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 ᱦᱟᱱᱛᱮ ᱪᱚᱞᱚ, ᱯᱷᱟᱸᱠᱟ ᱥᱮᱱ ᱪᱚᱞᱚ, ᱞᱚᱜᱚᱱ, ᱞᱚᱜᱚᱱ᱾ ᱢᱮᱪᱤᱝ ᱢᱮᱪᱤᱝ ᱫᱮᱠᱷ ᱫᱮᱠᱷᱟᱭ᱾ ᱚ ᱦᱚ ᱦᱚ ᱦᱚ᱾ ᱟᱨ ᱟᱹᱞᱤᱧᱟᱜ ᱯᱩᱨᱟᱹ ᱜᱮᱴᱟᱯ ᱢᱮᱪᱤᱝ ᱢᱮᱪᱤᱝ᱾ ᱵᱤᱴᱤ ᱦᱚᱸ ᱢᱮᱱᱟᱭᱟ, ᱵᱤᱴᱤᱭᱟᱜ ᱫᱚ ᱟᱹᱣᱨᱤ ᱨᱟᱲᱟᱭᱟᱞᱮ ᱱᱟ ᱥᱳᱭᱮᱴᱟᱨ, ᱡᱚᱠᱷᱚᱱ ᱥᱳᱭᱮᱴᱟᱨ ᱨᱟᱲᱟᱭᱟᱞᱮ ᱫᱮᱠᱷᱟ ᱯᱮᱭᱟᱞᱮ ᱱᱟ᱾ ᱦᱳᱭ, ᱟᱨ ᱛᱚ᱾ ᱟᱹᱞᱤᱧ ᱫᱚ ᱢᱮᱪᱤᱝ ᱢᱮᱪᱤᱝ, ᱱᱩᱠᱩ ᱢᱮᱪᱤᱝ ᱟᱠᱚ ᱱᱟ, ᱱᱩᱠᱩ ᱫᱚ ᱛᱩᱯᱩ ᱡᱚᱠᱷᱟ᱾ ᱪᱚᱞᱚ᱾ ᱚᱱᱟ ᱫᱚ ᱱᱤᱛᱚᱜ ᱫᱚᱦᱚ ᱠᱟᱜ ᱵᱮᱱ, ᱞᱟᱜᱟᱣ ᱱᱚᱰᱮ ᱠᱟᱱᱟ᱾ ᱟᱞᱚᱢ ᱫᱚᱦᱚᱭᱟ᱾ ᱦᱟᱯᱮ ᱵᱷᱤᱛᱤᱨ ᱨᱮ ᱫᱚᱦᱚ᱾ ᱦᱳᱭ, ᱫᱚᱦᱚᱭ᱾ ᱪᱮᱫ ᱤᱫᱤ ᱠᱮᱜᱼᱟ ᱩᱱᱤ ᱫᱚ? ᱪᱚᱞᱚ᱾ ᱟᱨ ᱱᱚᱜᱼᱚᱭ ᱱᱚᱰᱮ ᱯᱷᱳᱴᱳ ᱠᱚ ᱩᱴᱷᱟᱹ ᱪᱟᱹᱞᱩ ᱟᱠᱟᱱᱟ᱾ ᱟᱨ ᱥᱳᱱᱟ ᱫᱚ ᱦᱟᱱᱛᱮ ᱨᱮ ᱠᱷᱚᱱ ᱠᱮᱢᱮᱨᱟᱢᱮᱱ ᱯᱷᱳᱴᱳ ᱩᱴᱷᱟᱹᱜᱼᱟᱭ᱾ ᱟᱨ ᱤᱧ ᱟᱨ ᱵᱤᱴᱤ ᱫᱚ ᱱᱚᱰᱮ ᱜᱮ ᱛᱤᱸᱜᱩ ᱟᱠᱟᱱᱟᱞᱤᱧ᱾ ᱮᱭ ᱴᱷᱟᱱᱰᱟ ᱞᱟᱜᱟᱣ ᱮᱱᱟ ᱱᱤᱛᱚᱜ ᱜᱮ, ᱪᱷᱤ, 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 ᱪᱷᱤ᱾ ᱢᱟᱢᱟ, ᱟᱨ ᱢᱟᱢᱟ ᱦᱚᱸ ᱢᱮᱪᱤᱝ ᱟᱠᱟᱫᱟᱭ, ᱧᱮᱞ ᱛᱟᱵᱚᱱ ᱯᱮ, ᱯᱩᱨᱟᱹ ᱨᱮᱰ ᱨᱮᱰ᱾ ᱛᱚ ᱟᱨ ᱠᱟᱹᱴᱤᱡ ᱪᱩᱞᱩᱝ ᱯᱷᱳᱴᱳ ᱠᱚ ᱩᱴᱷᱟᱹᱣ ᱵᱟᱲᱟ ᱠᱟᱛᱮ ᱨᱩᱣᱟᱹᱲ ᱦᱩᱭᱩᱜᱼᱟ ᱱᱟᱦᱟᱜ᱾ ᱱᱚᱣᱟ ᱧᱮᱞ ᱛᱟᱵᱚᱱ ᱯᱮ, ᱚᱱᱮ ᱦᱤᱨᱳ ᱧᱮᱞ ᱛᱟᱵᱚᱱ ᱯᱮ᱾ ᱦᱤᱨᱳ ᱫᱚ ᱪᱮᱛᱟᱱ ᱨᱮᱜᱮ ᱢᱮᱱᱟᱭᱟ, ᱢᱟ᱾ ᱪᱚᱞᱚ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱛᱚ ᱯᱷᱟᱭᱱᱟᱞᱤ ᱟᱨ ᱢᱤᱫ ᱡᱮᱠᱷᱟ ᱦᱮᱡ ᱟᱠᱟᱱᱟᱞᱮ ᱱᱟᱦᱟᱜ᱾ ᱢᱟᱲᱟᱝ ᱫᱷᱟᱣ ᱵᱚᱱ ᱧᱮᱞ ᱞᱮᱜᱼᱟ ᱯᱮ, ᱯᱷᱳᱴᱳ ᱯᱷᱳᱴᱳ ᱥᱩᱴ ᱮᱫ ᱛᱟᱦᱮᱱᱟᱞᱮ᱾ ᱱᱤᱭᱟᱹ ᱡᱮᱠᱷᱟ ᱫᱚ ᱦᱮᱡ ᱟᱠᱟᱱᱟᱞᱮ ᱩᱢ ᱞᱟᱹᱜᱤᱫ, ᱛᱩᱯᱩ ᱞᱟᱹᱜᱤᱫ᱾ ᱫᱟᱜ ᱦᱚᱸ ᱠᱟᱹᱴᱤᱡ ᱪᱩᱞᱩᱝ ᱜᱚᱦᱚᱲ ᱤᱫᱤ ᱠᱟᱜᱼᱟᱭ ᱵᱷᱤᱛᱤᱨ ᱥᱮᱱ᱾ ᱫᱮᱠᱷᱟ ᱡᱟᱣ ᱛᱤᱱᱟᱹᱜ ᱮᱱᱡᱚᱭᱚᱜ ᱠᱟᱱᱟ ᱵᱟᱝ ᱮᱱᱡᱚᱭᱚᱜ ᱠᱟᱱᱟ, ᱚᱱᱟ ᱫᱚ ᱱᱟᱦᱟᱜ ᱛᱩᱯᱩ ᱯᱚᱨᱮ ᱜᱮ ᱵᱩᱡᱷᱟᱹᱣ ᱧᱟᱢᱚᱜᱼᱟ᱾ ᱟᱨ ᱱᱩᱠᱩ ᱡᱷᱚᱛᱚ ᱦᱚᱲ ᱚᱞᱨᱮᱰᱤ ᱨᱮᱰᱤ ᱠᱟᱛᱮ ᱦᱮᱡ ᱦᱩᱭ ᱟᱠᱟᱱᱟ ᱠᱚ, ᱧᱮᱞ ᱫᱟᱲᱮᱭᱟᱜᱼᱟ ᱯᱮ᱾ ᱟᱨ ᱟᱜᱮ ᱛᱩᱯᱩ ᱞᱮᱜᱮ ᱞᱮ, ᱛᱟᱯᱚᱨᱮ ᱧᱮᱞ ᱞᱮᱜᱮ, ᱛᱟᱯᱚᱨᱮ ᱮᱠᱥᱯᱤᱨᱤᱭᱮᱱᱥ ᱡᱷᱚᱛᱚ ᱦᱚᱲ ᱥᱟᱞᱟᱜ ᱨᱚᱯᱚᱲᱟ ᱵᱚᱱ᱾ ᱛᱚ ᱱᱚᱜᱼᱚᱭ ᱱᱤᱛᱚᱜ ᱡᱷᱚᱛᱚ ᱦᱚᱲ ᱛᱩᱯᱩ ᱪᱟᱞᱟᱜ ᱠᱟᱱᱟ ᱠᱚ, ᱱᱚᱜᱼᱚᱭ ᱧᱮᱞ ᱛᱟᱵᱚᱱ ᱯᱮ᱾ ᱟᱨ ᱟᱹᱞᱤᱧ ᱫᱚ ᱢᱮᱱᱟᱜ ᱞᱤᱧᱟ ᱱᱚᱣᱟ ᱪᱷᱟᱛᱟ ᱞᱟᱛᱟᱨ ᱨᱮ᱾ ᱪᱟᱹᱵᱤ, ᱪᱟᱹᱵᱤ ᱵᱷᱚᱨᱟ ᱠᱟᱜ᱾ ᱟᱨ ᱱᱚᱣᱟ ᱪᱟᱛᱚᱢ ᱫᱚ ᱢᱟᱱᱮ ᱯᱮᱭᱟ ᱥᱤᱴ ᱠᱚ ᱮᱢ ᱟᱠᱟᱫ ᱠᱚ, 1 ᱜᱷᱚᱱᱴᱟ ᱞᱟᱹᱜᱤᱫ 150 ᱴᱟᱠᱟ᱾ ᱟᱨ ᱱᱚᱜᱼᱚᱭ ᱵᱤᱴᱤ ᱠᱷᱟᱹᱞᱤ ᱯᱟᱨᱥ ᱜᱮ ᱥᱟᱵᱟᱭ, ᱮᱛᱚ ᱵᱚᱫᱢᱟᱥ ᱜᱤᱫᱽᱨᱟᱹ᱾ ᱛᱚ ᱦᱳᱭ ᱫᱮᱠᱷᱤ, ᱤᱧ ᱫᱚ ᱠᱟᱹᱴᱤᱡ ᱯᱚᱨᱮ ᱛᱮ ᱛᱩᱯᱩᱱᱟᱹᱧ ᱱᱟ, ᱟᱜᱮ ᱱᱩᱠᱩ ᱛᱩᱯᱩ ᱦᱚᱪᱚ ᱞᱟᱹᱜᱤᱫ᱾ ᱛᱚ ᱱᱚᱜᱼᱚᱭ ᱧᱮᱞ ᱛᱟᱵᱚᱱ ᱯᱮ, ᱟᱹᱰᱤ ᱪᱚᱨᱚᱠ ᱵᱩᱡᱷᱟᱹᱜ ᱠᱟᱱᱟ ᱴᱷᱟᱱᱰᱟ ᱴᱷᱟᱱᱰᱟ ᱦᱚᱭ᱾ ᱱᱟ ᱢᱟᱢᱟ, ᱴᱟᱴᱟ᱾ ᱱᱟ ᱦᱚᱨᱚᱜ ᱠᱟᱜ ᱵᱤᱱ, ᱯᱷᱮᱨ ᱩᱱᱩᱢ ᱵᱟᱲᱟ ᱞᱮᱠᱷᱟᱱ ᱯᱷᱮᱨ ᱟᱨ ᱯᱟᱭᱨᱟ ᱵᱟᱵᱤᱱ ᱫᱟᱲᱮᱭᱟᱜᱼᱟ᱾ ᱛᱚ ᱦᱳᱭ, ᱱᱤᱛᱚᱜ ᱱᱟᱦᱟᱜ ᱪᱟᱞᱟᱜ ᱠᱟᱱᱟᱞᱮ᱾ ᱮᱠᱪᱩᱭᱮᱞᱤ ᱱᱤᱛᱚᱜ ᱠᱟᱹᱴᱤᱡ ᱯᱞᱟᱱ ᱵᱚᱫᱚᱞ ᱟᱠᱟᱱᱟ᱾ ᱪᱟᱞᱟᱜ ᱟᱞᱮ ᱠᱟᱹᱴᱤᱡ ᱪᱩᱞᱩᱝ ᱡᱮᱴ ᱥᱠᱤ ᱨᱮ ᱪᱟᱞᱟᱜ ᱟᱞᱮ ᱡᱷᱚᱛᱚ᱾ ᱡᱮᱴ ᱥᱠᱤ ᱥᱮ ᱥᱯᱤᱰ ᱵᱳᱴ, ᱥᱯᱤᱰ ᱵᱳᱴ ᱛᱮ, ᱥᱚᱨᱤ, ᱥᱯᱤᱰ ᱵᱳᱴ ᱛᱮ ᱪᱟᱞᱟᱜ ᱟᱞᱮ ᱠᱟᱹᱴᱤᱡ ᱪᱩᱞᱩᱝ ᱵᱷᱤᱛᱤᱨ ᱥᱮᱱ᱾ ᱞᱟᱹᱭᱮᱫᱼᱟ ᱠᱚ ᱛᱚ ᱚᱸᱰᱮ ᱠᱷᱚᱱ ᱡᱚᱜᱚᱱᱱᱟᱛᱷ ᱧᱟᱢᱚᱜ ᱜᱮᱭᱟ, ᱧᱮᱞ ᱧᱟᱢᱚᱜ ᱜᱮᱭᱟ᱾ ᱛᱚ ᱟᱥᱟᱭᱟᱞᱮ ᱱᱟᱦᱟᱜ ᱠᱟᱹᱴᱤᱡ ᱪᱩᱞᱩᱝ ᱫᱚᱨᱥᱚᱱ ᱟᱨ ᱢᱤᱫ ᱡᱟᱭᱜᱟ ᱠᱚᱨᱟᱭᱟᱞᱮ ᱥᱟᱺᱜᱤᱧ ᱠᱷᱚᱱ ᱱᱤᱭᱟᱹ ᱡᱟᱭᱜᱟ ᱫᱚ᱾ ᱠᱟᱹᱴᱤᱡ ᱪᱩᱞᱩᱝ ᱫᱟᱬᱟ ᱵᱟᱲᱟ ᱟᱹᱜᱩ ᱠᱟᱛᱮᱫ ᱫᱮᱠᱷᱤ ᱪᱮᱫᱠᱟ ᱮᱠᱥᱯᱤᱨᱤᱭᱮᱱᱥ ᱛᱟᱦᱮᱱ ᱠᱟᱱᱟ᱾ ᱟᱨ ᱱᱩᱠᱩ ᱜᱮ ᱨᱟᱹᱥᱠᱟᱹ ᱠᱟᱱᱟ ᱠᱚ᱾ জলের মধ্যখানে তুই হবে। এত সময় নেবো? ᱚᱱᱟ ᱜᱟᱢᱪᱷᱟ ᱠᱚ ᱟᱫᱚ ᱵᱟᱭ ᱫᱚᱦᱚ ᱦᱚᱴᱚ᱾ ᱵᱟᱭ ᱪᱟᱱᱥ ᱡᱩᱫᱤ ᱚᱸᱰᱮ ᱩᱱᱩᱢᱚᱜᱼᱟᱭ, ᱯᱟᱞᱟᱴ ᱯᱟᱞᱟᱴ ᱞᱟᱹᱜᱤᱫ ᱥᱮ ᱳᱠᱷᱟᱱᱮ ᱠᱷᱩᱞᱮ ᱟᱥᱵᱮ᱾ ᱯᱤᱥᱤᱭᱳ᱾ ᱱᱚᱣᱟ ᱫᱷᱟᱨᱮ, ᱱᱚᱣᱟ ᱫᱷᱟᱨᱮ ᱧᱮᱞᱚᱜ ᱠᱟᱱᱟ᱾ ᱱᱚᱣᱟ ᱫᱷᱟᱨᱮ ᱯᱷᱟᱨᱪᱟ ᱜᱮ, ᱦᱮᱸ᱾ ᱵᱟᱵᱟ, ᱯᱩᱨᱟ ᱨᱚᱠᱚᱢ ᱯᱷᱟᱭᱟᱨ᱾ ᱱᱚᱣᱟ ᱫᱚ ᱚᱠᱚᱭᱟᱜ ᱪᱚᱥᱢᱟ? ᱥᱚᱛᱤᱥ ᱫᱟ᱾ ᱛᱚ ᱱᱚᱣᱟ ᱨᱮ ᱵᱟᱯᱮ ᱯᱷᱳᱴᱳ ᱩᱴᱷᱟᱹᱣ ᱞᱮᱜᱼᱟ? ᱪᱮᱞᱮ, ᱮᱠᱥᱟᱭᱤᱴᱢᱮᱱᱴ? ᱞᱟᱹᱭ ᱫᱟ ᱥᱟᱢᱱᱟ ᱨᱮ ᱫᱚᱦᱚ ᱦᱩᱭᱩᱜᱼᱟ, ᱦᱮᱸ ᱞᱟ? ᱦᱮᱸ, ᱥᱟᱢᱟᱝ ᱨᱮ ᱟᱹᱞᱤᱧ ᱠᱟᱱᱟ, ᱜᱟᱰᱟ ᱨᱮᱞᱤᱧ ᱯᱟᱭᱨᱟ ᱟᱹᱞᱤᱧ᱾ ᱯᱟᱭᱨᱟ ᱵᱟᱹᱧ ᱵᱟᱲᱟᱭᱟ᱾ ᱥᱤᱫᱷᱟᱹ ᱩᱱᱩᱢ ᱞᱮᱠᱷᱟᱱ ᱴᱷᱚᱥ᱾ ᱯᱷᱟᱭᱱᱟᱞᱤ ᱮᱠᱥᱟᱭᱤᱴᱢᱮᱱᱴ ᱞᱟᱹᱜᱤᱫ ᱨᱮᱰᱤ᱾ ᱦᱮᱸ? ᱟᱣ! ᱮ, ᱱᱚᱣᱟ ᱫᱚ ᱪᱮᱫ ᱛᱟᱦᱮᱸ ᱞᱮᱱᱟ? ᱱᱟ, ᱭᱟ, ᱯᱨᱚᱛᱷᱚᱢ ᱨᱮᱜᱮ ᱦᱩᱭᱮᱱ ᱛᱟᱵᱚᱱ ᱫᱚ᱾ ᱦᱮᱸ? पूरा ट्रेलर। अभी पार्टी शुरू होगा, हैं? पार्टी। या बेबी। ᱥᱚᱠᱚᱛ ᱜᱤᱭᱟᱨ ᱵᱟᱝ ᱛᱟᱦᱮᱸ ᱞᱮᱱᱟ ᱨᱮ᱾ ᱰᱮᱠᱮ ᱫᱚ ᱨᱟᱹᱯᱩᱫ ᱩᱛᱟᱹᱨ᱾ ᱟᱵᱚ ᱟᱸᱜ ᱜᱮᱭᱟ ᱵᱚᱱ, ᱚᱱᱟ ᱴᱟᱭᱤᱢ ᱨᱮ ᱵᱩᱞᱩᱝ ᱫᱟᱜ ᱵᱚᱞᱚᱭᱮᱱᱟ᱾ ᱱᱤᱛᱚᱜ ᱫᱚ ᱱᱟᱦᱟᱜ ᱡᱟᱹᱥᱛᱤ ᱰᱷᱮᱣ ᱵᱟᱹᱪᱩᱜ᱾ ᱦᱳᱭ, ᱦᱳᱭ᱾ ᱥᱤᱱᱟᱨᱤ ᱧᱮᱞ ᱫᱟᱲᱮᱭᱟᱜ ᱯᱮ᱾ ᱟᱣ! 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 ᱦᱟᱱᱮ, ᱦᱟᱱᱮ ᱢᱚᱱᱫᱤᱨ᱾ ᱡᱚᱭ ᱡᱚᱜᱚᱱᱱᱟᱛᱷ᱾ ᱟᱨᱮ ᱦᱟᱱᱮ ᱫᱚ, ᱦᱟᱱᱮ ᱧᱮᱞ ᱢᱮ, ᱚᱱᱟ ᱛᱟᱞᱟᱨᱮ ᱚᱱᱟ ᱴᱟᱝᱠᱤ ᱴᱷᱮᱱ᱾ ᱟᱢ ᱫᱚ ᱯᱟᱯᱤ᱾ ᱮᱰᱟ ᱱᱩᱭ ᱫᱚ ᱯᱟᱯᱤ ᱮᱠ ᱱᱚᱢᱵᱚᱨ ᱠᱟᱱᱟ᱾ ᱦᱮᱸ᱾ ᱛᱚ, ᱱᱤᱛᱚᱜ ᱫᱚ ᱱᱟᱦᱟᱜ ᱨᱩᱣᱟᱹᱲ ᱯᱟᱹᱞᱤ, ᱟᱨ ᱡᱚᱛᱚ ᱦᱚᱲ ᱛᱮ ᱨᱩᱣᱟᱹᱲ ᱠᱟᱱᱟᱞᱮ᱾ ᱩᱱᱠᱩ ᱠᱩᱞᱤ ᱫᱚ ᱠᱩᱞᱤ ᱛᱟᱦᱮᱱᱟ ᱠᱚ ᱡᱮ ᱟᱨ ᱢᱤᱫ ᱡᱟᱭᱜᱟ ᱪᱟᱞᱟᱜ ᱟᱯᱮ ᱜᱮ, ᱨᱟᱭᱤᱰ ᱮᱠᱥᱴᱨᱟ ᱮᱰ ᱦᱚᱪᱚᱭᱟ ᱯᱮ ᱜᱮ? ᱟᱞᱮ ᱫᱚ ᱢᱟᱱᱟ ᱠᱮᱭᱟ ᱞᱮ ᱡᱮ ᱵᱟᱝᱟ, ᱩᱱᱠᱩ ᱠᱷᱟᱹᱞᱤ ᱯᱩᱭᱥᱟᱹ ᱞᱮ ᱜᱮᱲᱟᱭᱮᱫᱼᱟ ᱠᱚ ᱟᱨ ᱪᱮᱫ ᱦᱚᱸ ᱵᱟᱝᱟ᱾ ᱪᱟᱞᱟᱜ᱾ ᱡᱮᱴ ᱥᱠᱤ ᱨᱮᱫᱚ ᱟᱨᱦᱚᱸ ᱢᱚᱡᱟ ᱦᱤᱡᱩᱜᱼᱟ᱾ ᱟᱣ᱾ ᱛᱚ, ᱯᱷᱟᱭᱱᱟᱞᱤ ᱥᱮᱴᱮᱨ ᱮᱱᱟ ᱵᱚᱱ᱾ ᱦᱟᱣ, ᱪᱚᱞᱚ᱾